ᱢᱤᱫ ᱥᱟᱱᱛᱟᱲ ᱠᱩᱲᱤ ᱵᱟᱯᱞᱟ ᱚᱲᱟᱜ ᱠᱷᱚᱱᱮ ᱨᱩᱣᱟᱹᱲᱚᱜ ᱠᱟᱱ ᱛᱟᱦᱮᱸᱱᱟ ᱟᱨ ᱵᱟᱯᱞᱟ ᱚᱲᱟᱜ ᱠᱷᱚᱱ ᱨᱩᱣᱟᱹᱲ ᱥᱚᱢᱚᱭ ᱡᱟᱦᱟᱸ ᱫᱚ ᱯᱟᱸᱪᱴᱤ ᱠᱚᱲᱟ ᱛᱮᱠᱚ ᱮᱥᱮᱫ ᱠᱮᱫᱮᱭᱟ ᱟᱨ ᱩᱱᱤ ᱥᱟᱶᱛᱮ ᱡᱚᱵᱚᱨᱡᱚᱥᱛᱤ ᱵᱟᱹᱲᱤᱡ ᱠᱚ ᱠᱟᱹᱢᱤ ᱠᱮᱫᱟ ᱟᱨ ᱩᱱᱤ ᱠᱩᱲᱤ ᱵᱚᱸᱜᱟ ᱛᱟᱞᱟᱭᱮᱱᱟ᱾ ᱱᱚᱣᱟ ᱫᱩᱠ ᱨᱮᱱᱟᱜ ᱵᱷᱤᱰᱤᱭᱳ ᱵᱚᱱ ᱵᱟᱲᱟᱭ ᱧᱟᱢᱮᱫ ᱠᱟᱱᱟ᱾ ᱱᱚᱣᱟ ᱫᱚ ᱫᱩᱢᱠᱟ ᱡᱮᱞᱟ ᱥᱮᱫ ᱠᱷᱚᱱ, ᱢᱟᱥᱤᱞᱤᱭᱟ ᱯᱨᱚᱠᱷᱚᱸᱰ ᱥᱮᱫ ᱠᱷᱚᱱ ᱱᱚᱣᱟ ᱵᱷᱤᱰᱤᱭᱳ ᱫᱚ ᱦᱤᱡᱩᱜ ᱠᱟᱱᱟ᱾ ᱟᱨ ᱱᱚᱜᱼᱚᱭ ᱡᱟᱦᱟᱸ ᱵᱚᱱ ᱧᱮᱞ ᱠᱮᱫ, ᱛᱤᱱᱟᱹᱜ ᱫᱩᱠ ᱨᱮᱱᱟᱜ ᱵᱷᱤᱰᱤᱭᱳ ᱦᱤᱡᱩᱜ ᱥᱮᱴᱮᱨ ᱠᱟᱱᱟ, ᱡᱟᱦᱟᱸ ᱫᱚ ᱠᱩᱲᱤ ᱦᱚᱯᱚᱱ ᱥᱟᱶᱛᱮ ᱱᱤᱛᱚᱜ ᱚᱠᱟ ᱨᱮᱜᱮ ᱟᱞᱚᱢ ᱵᱷᱚᱨᱚᱥᱟᱜᱼᱟ, ᱚᱠᱟ ᱨᱮᱜᱮ ᱢᱮᱱᱛᱮ ᱚᱠᱟ ᱨᱮᱜᱮ ᱟᱞᱚᱢ ᱵᱷᱚᱨᱚᱥᱟᱜᱼᱟ᱾ ᱱᱚᱜᱼᱚᱭ ᱟᱛᱳ ᱠᱚᱨᱮ ᱵᱟᱯᱞᱟ ᱦᱩᱭᱩᱜ ᱠᱟᱱᱟ ᱥᱮ ᱟᱛᱳ ᱚᱲᱟᱜ ᱨᱮ ᱵᱟᱯᱞᱟ ᱦᱩᱭᱩᱜ ᱠᱟᱱᱟ, ᱟᱨ ᱚᱸᱰᱮ ᱠᱷᱚᱱ ᱡᱚᱠᱷᱚᱱ ᱨᱩᱣᱟᱹᱲᱚᱜ ᱠᱟᱱ ᱛᱟᱦᱮᱸᱱᱟᱭ, ᱛᱚ ᱚᱸᱰᱮ ᱠᱷᱚᱱ ᱨᱩᱣᱟᱹᱲ ᱚᱠᱛᱮ ᱜᱮ ᱱᱩᱠᱩ ᱠᱚᱲᱟ, ᱱᱩᱠᱩ ᱡᱟᱦᱟᱸ ᱥᱠᱨᱤᱱ ᱨᱮ ᱯᱷᱳᱴᱳ ᱵᱚᱱ ᱧᱮᱞᱮᱫ ᱛᱟᱠᱚᱣᱟ, ᱱᱩᱠᱩ ᱠᱚᱲᱟ ᱜᱮ ᱦᱟᱸᱜ ᱱᱩᱭ 12-13 ᱥᱟᱞ ᱨᱮᱱ ᱠᱩᱲᱤ ᱥᱟᱶᱛᱮ ᱵᱟᱹᱲᱤᱡ ᱠᱚ ᱠᱟᱹᱢᱤ ᱠᱮᱫᱟ᱾ ᱟᱨ ᱱᱩᱠᱩ ᱠᱚᱲᱟ ᱠᱚ ᱥᱟᱵ ᱟᱠᱟᱫ ᱠᱚᱣᱟ, ᱱᱩᱠᱩ ᱵᱚᱱ ᱧᱮᱞ ᱫᱟᱲᱮ ᱠᱚ ᱠᱟᱱ ᱜᱮᱭᱟ ᱥᱠᱨᱤᱱ ᱨᱮ᱾ ᱟᱨ ᱱᱩᱠᱩ ᱠᱚᱲᱟ ᱦᱚᱸ ᱥᱟᱱᱛᱟᱲ ᱠᱚᱲᱟ ᱠᱟᱱ ᱜᱮᱭᱟ ᱠᱚ, ᱦᱚᱲ ᱠᱚᱲᱟ ᱠᱟᱱ ᱜᱮᱭᱟ ᱠᱚ᱾ ᱟᱨ ᱱᱩᱠᱩ, ᱡᱚᱦᱟᱨ ᱜᱟᱛᱮ ᱠᱚ, ᱛᱮᱦᱮᱧ ᱢᱤᱫᱴᱮᱡ ᱟᱹᱰᱤ ᱫᱩᱠ ᱟᱱᱟᱜ ᱵᱷᱤᱰᱤᱭᱳ ᱟᱹᱜᱩ ᱥᱚᱫᱚᱨ ᱦᱩᱭ ᱠᱟᱱᱟ ᱥᱮ ᱵᱟᱰᱟᱭ ᱧᱟᱢ ᱦᱩᱭ ᱠᱟᱱᱟ᱾ ᱟᱵᱚ ᱱᱚᱣᱟ ᱫᱩᱢᱠᱟ ᱫᱤᱥᱚᱢ ᱥᱮᱫ ᱠᱷᱚᱱ ᱢᱤᱫᱴᱮᱡ ᱟᱹᱰᱤ ᱫᱩᱠ ᱟᱱᱟᱜ ᱵᱷᱤᱰᱤᱭᱳ ᱟᱹᱜᱩ ᱥᱚᱫᱚᱨ ᱦᱩᱭ ᱠᱟᱱᱟ, ᱡᱟᱦᱟᱸ ᱫᱚ ᱜᱟᱛᱮ ᱠᱚᱵᱚᱱ ᱵᱟᱲᱟᱭᱮᱫ ᱠᱟᱱ ᱜᱮ, ᱢᱤᱫᱴᱮᱡ ᱵᱟᱯᱞᱟ ᱦᱩᱭᱩᱜ ᱠᱟᱱᱟ ᱟᱨ ᱵᱟᱯᱞᱟ ᱚᱲᱟᱜ ᱨᱮ ᱩᱱᱤ ᱠᱩᱲᱤ ᱟᱨ ᱢᱤᱫᱴᱮᱡ ᱟᱡ ᱞᱟᱹᱴᱩ ᱜᱚ, ᱩᱱᱠᱤᱱ ᱠᱤᱱ ᱪᱟᱞᱟᱣ ᱞᱮᱱᱟ ᱵᱟᱯᱞᱟ ᱡᱚᱢ᱾ ᱟᱨ ᱵᱟᱯᱞᱟ ᱡᱚᱢ ᱠᱤᱱ ᱪᱟᱞᱟᱣ ᱞᱮᱱᱟ, ᱚᱸᱰᱮ ᱠᱷᱚᱱ ᱟᱡ ᱞᱟᱹᱴᱩ ᱜᱚ ᱫᱚ ᱦᱮᱡ ᱞᱟᱦᱟᱭᱮᱱᱟ ᱟᱨ ᱦᱮᱡ ᱞᱟᱦᱟ ᱠᱟᱛᱮ ᱩᱱᱤ ᱠᱩᱲᱤ ᱫᱚ ᱡᱟᱦᱟᱸ ᱫᱚ 10 ᱭᱟ 11 ᱵᱟᱡᱮ ᱥᱮ 12 ᱵᱟᱡᱮ ᱞᱮᱠᱟ ᱩᱱᱤ ᱠᱩᱲᱤ ᱣᱟᱯᱟᱥ ᱮ ᱨᱩᱣᱟᱹᱲᱚᱜ ᱠᱟᱱ ᱛᱟᱦᱮᱸᱱᱟ ᱟᱠᱚ ᱚᱲᱟᱜ ᱛᱮ᱾ ᱟᱨ ᱯᱟᱥᱮᱡ ᱥᱩᱨ ᱜᱮ ᱛᱟᱦᱮᱸ ᱠᱟᱱᱟ, ᱚᱱᱟᱛᱮ ᱟᱡ ᱢᱚᱛᱚᱭ ᱨᱩᱣᱟᱹᱲᱚᱜ ᱠᱟᱱ ᱛᱟᱦᱮᱸᱱᱟ᱾ ᱛᱚ ᱩᱱᱤ ᱠᱩᱲᱤ ᱡᱚᱵᱮ ᱨᱩᱣᱟᱹᱲᱚᱜ ᱠᱟᱱ ᱛᱟᱦᱮᱸᱱᱟ ᱵᱟᱯᱞᱟ ᱚᱲᱟᱜ ᱠᱷᱚᱱ, ᱟᱨ ᱚᱱᱟ ᱥᱚᱢᱚᱭ ᱜᱮ ᱱᱩᱠᱩ ᱯᱟᱸᱪᱴᱤ ᱠᱚᱲᱟ ᱛᱮᱠᱚ ᱮᱥᱮᱫ ᱠᱮᱫᱮᱭᱟ, ᱡᱟᱦᱟᱸ ᱫᱚ ᱛᱷᱚᱲᱟ ᱜᱟᱱ ᱯᱷᱟᱸᱠ ᱧᱚᱜ ᱛᱟᱦᱮᱸ ᱠᱟᱱᱟ, ᱚᱱᱟ ᱡᱟᱭᱜᱟ ᱨᱮᱠᱚ ᱮᱥᱮᱫ ᱠᱮᱫᱮᱭᱟ᱾ ᱟᱨ ᱚᱱᱟ ᱮᱥᱮᱫ ᱠᱟᱛᱮ ᱩᱱᱤ ᱠᱩᱲᱤ ᱡᱚᱵᱚᱨᱡᱚᱥᱛᱤ ᱠᱚ ᱤᱫᱤ ᱠᱮᱫᱮᱭᱟ, ᱟᱹᱰᱤ ᱡᱷᱟᱹᱞ ᱠᱚ ᱤᱫᱤ ᱠᱮᱫᱮᱭᱟ, ᱟᱛᱳ ᱠᱷᱚᱱ ᱛᱷᱚᱲᱟ ᱯᱷᱟᱨᱟᱠ ᱧᱚᱜ ᱠᱚ ᱤᱫᱤ ᱠᱮᱫᱮᱭᱟ᱾ ᱟᱨ ᱚᱸᱰᱮ ᱡᱟᱦᱟᱸ ᱫᱚ ᱩᱱᱤ ᱠᱩᱲᱤ ᱥᱟᱶᱛᱮ ᱵᱟᱹᱲᱤᱡ ᱠᱚ ᱠᱟᱹᱢᱤ ᱠᱮᱫᱟ, ᱵᱟᱹᱲᱤᱡ ᱠᱚ ᱵᱮᱣᱦᱟᱨ ᱠᱮᱫᱟ, ᱟᱨ ᱥᱟᱶᱛᱮ ᱵᱚᱱ ᱵᱟᱲᱟᱭ ᱠᱟᱱ ᱩᱱᱤ ᱠᱩᱲᱤ ᱵᱚᱸᱜᱟ ᱛᱟᱞᱟᱭᱮᱱᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱛᱤᱱᱟᱹᱜ ᱫᱩᱠ ᱟᱱᱟᱜ ᱵᱷᱤᱰᱤᱭᱳ ᱦᱩᱭᱩᱜ ᱠᱟᱱᱟ, ᱡᱟᱦᱟᱸ ᱫᱚ ᱟᱛᱳ ᱚᱲᱟᱜ ᱨᱮ ᱵᱟᱯᱞᱟ ᱦᱩᱭᱩᱜ ᱠᱟᱱᱟ ᱟᱨ ᱟᱛᱳ ᱚᱲᱟᱜ ᱨᱮ ᱵᱟᱯᱞᱟ ᱚᱲᱟᱜ ᱨᱮ ᱪᱟᱞᱟᱣ ᱠᱟᱛᱮ ᱠᱩᱲᱤ ᱡᱟᱦᱟᱸ ᱫᱚ ᱚᱸᱰᱮ ᱠᱷᱚᱱ ᱟᱡ ᱞᱟᱹᱴᱩ ᱜᱚ ᱛᱟᱹᱠᱤᱱ ᱠᱤᱱ ᱪᱟᱞᱟᱣ ᱞᱮᱱᱟ ᱟᱨ ᱟᱡ ᱞᱟᱹᱴᱩ ᱜᱚ ᱛᱟᱹᱠᱤᱱ ᱠᱤᱱ ᱪᱟᱞᱟᱣ ᱞᱮᱱ, ᱩᱱᱤ ᱫᱚᱭ ᱢᱮᱛᱟᱣ ᱫᱮᱭᱟ, "ᱫᱮᱞᱟ ᱴᱤᱧ ᱪᱟᱞᱟᱜᱼᱟ ᱚᱲᱟᱜ ᱛᱮ ᱥᱮ ᱵᱟᱢ ᱪᱟᱞᱟᱜᱼᱟ?" ᱛᱚ ᱩᱱᱤ ᱫᱚᱭ ᱢᱮᱱ ᱠᱮᱫᱟ, "ᱱᱚᱜᱼᱚᱭ ᱜᱚ ᱥᱩᱨ ᱜᱮᱭᱟ, ᱟᱫᱚ ᱪᱟᱞᱟᱜ ᱟᱹᱧ ᱦᱟᱸᱜ, ᱤᱧ ᱫᱚ ᱵᱟᱫ ᱞᱮᱴ ᱧᱚᱜ ᱛᱤᱧ ᱪᱟᱞᱟᱜᱼᱟ, ᱫᱩ ᱟᱢ ᱫᱚ ᱞᱟᱦᱟ ᱦᱟᱛᱟᱲᱚᱜ ᱢᱮ, ᱪᱮᱫᱟᱜ ᱥᱮ ᱜᱟᱛᱮ ᱠᱩᱲᱤᱭᱟᱜ ᱵᱟᱯᱞᱟ ᱠᱟᱱᱟ, ᱟᱫᱚ ᱩᱱᱤᱭᱟᱜ ᱧᱮᱞ ᱦᱚᱴᱚ ᱠᱟᱛᱟᱭᱟ, ᱤᱥᱠᱮ ᱵᱟᱫ ᱤᱧ ᱪᱟᱞᱟᱜᱼᱟ ᱦᱟᱸᱜ᱾" ᱛᱚ ᱱᱚᱜᱼᱚ ᱱᱚᱝᱠᱟ ᱜᱟᱛᱮ ᱠᱚ, ᱱᱩᱭ ᱡᱟᱦᱟᱸ ᱫᱚ ᱟᱡ ᱞᱟᱹᱴᱩ ᱜᱚ ᱪᱟᱞᱟᱣ ᱞᱮᱱᱟ ᱠᱤᱱ, ᱟᱡ ᱞᱟᱹᱴᱩ ᱜᱚ ᱛᱟᱹᱠᱤᱱ, ᱟᱨ ᱟᱡ ᱞᱟᱹᱴᱩ ᱜᱚ ᱫᱚ ᱱᱚᱜᱼᱚ ᱱᱚᱝᱠᱟᱭ ᱦᱮᱡ ᱞᱟᱦᱟᱭᱮᱱᱟ᱾ ᱟᱨ ᱦᱮᱡ ᱞᱟᱦᱟ ᱠᱟᱛᱮ ᱡᱟᱦᱟᱸ ᱫᱚ ᱩᱱᱤ ᱠᱩᱲᱤ, ᱡᱟᱦᱟᱸ ᱫᱚ ᱟᱹᱛᱩ ᱨᱮᱭᱟᱜ ᱵᱟᱯᱞᱟ ᱠᱟᱱᱟ, ᱛᱚᱭ ᱢᱮᱱᱫᱟ, "ᱤᱧ ᱪᱟᱞᱟᱜ ᱜᱤᱭᱟᱹᱧ ᱦᱟᱸᱜ, ᱛᱮ ᱱᱚᱸᱰᱮᱱᱟᱜ ᱟᱹᱛᱩ ᱨᱮᱭᱟᱜ ᱵᱟᱯᱞᱟ ᱠᱟᱱᱟ, ᱛᱚ ᱢᱤᱫ ᱜᱷᱟᱹᱲᱤᱡ ᱧᱮᱞ ᱵᱟᱲᱟ ᱠᱟᱛᱮᱧ ᱪᱟᱞᱟᱜᱼᱟ, ᱥᱮ ᱜᱟᱛᱮ ᱠᱩᱲᱤ ᱦᱚᱸ ᱠᱟᱱᱟᱭ᱾ ᱚᱱᱟᱛᱮ ᱱᱩᱭ ᱫᱚ 10-11 ᱵᱟᱡᱮ ᱞᱮᱠᱟᱭ ᱣᱟᱯᱟᱥ ᱚᱲᱟᱜ ᱛᱮ ᱦᱤᱡᱩᱜ ᱠᱟᱱ ᱛᱟᱦᱮᱱᱟ᱾ ᱟᱨ ᱦᱤᱡᱩᱜ ᱡᱚᱠᱷᱮᱡ ᱜᱮ ᱱᱩᱠᱩ ᱠᱚᱲᱟ ᱡᱟᱦᱟᱸ ᱠᱚ ᱧᱟᱢ ᱠᱮᱫᱮᱭᱟ ᱟᱨ ᱱᱩᱠᱩ ᱠᱚᱲᱟ ᱩᱱᱤ ᱥᱟᱶᱛᱮ ᱟᱹᱰᱤ ᱵᱟᱹᱲᱤᱡ ᱠᱚ ᱠᱟᱹᱢᱤ ᱠᱮᱫᱟ, ᱥᱟᱶᱛᱮ ᱵᱚᱸᱜᱟ ᱛᱟᱞᱟᱭᱮᱱᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱛᱚ ᱱᱚᱣᱟ ᱵᱷᱤᱰᱤᱭᱳ ᱫᱚ ᱦᱤᱡᱩᱜ ᱠᱟᱱᱟ ᱫᱩᱢᱠᱟ ᱡᱮᱞᱟ ᱥᱮᱫ ᱠᱷᱚᱱ᱾ ᱛᱚ ᱜᱟᱛᱮ ᱠᱚ, ᱱᱚᱜᱼᱚᱭ ᱟᱯᱮ ᱠᱚ ᱛᱟᱞᱟᱨᱮ ᱠᱟᱹᱴᱤᱡ ᱢᱟᱪᱷᱟ ᱵᱷᱤᱰᱤᱭᱳ ᱠᱞᱤᱯ ᱤᱧ ᱟᱹᱜᱩ ᱞᱮᱫᱟ, ᱥᱮ ᱵᱷᱤᱰᱤᱭᱳ ᱵᱚᱱ ᱧᱮᱞ ᱠᱮᱫᱟ, ᱥᱮ ᱵᱚᱱ ᱵᱟᱰᱟᱭ ᱠᱮᱫᱟ, ᱡᱟᱦᱟᱸ ᱫᱚ ᱟᱹᱰᱤ ᱫᱩᱠ ᱨᱮᱱᱟᱜ ᱵᱷᱤᱰᱤᱭᱳ ᱛᱟᱦᱮᱸ ᱠᱟᱱᱟ᱾ 12-13 ᱥᱟᱞ ᱨᱮᱱ ᱠᱩᱲᱤ ᱜᱤᱫᱽᱨᱟᱹ ᱢᱤᱫᱴᱮᱡ ᱯᱟᱸᱪᱴᱤ ᱠᱚᱲᱟ ᱛᱮ ᱵᱟᱹᱲᱤᱡ ᱠᱚ ᱠᱟᱹᱢᱤ ᱠᱮᱫᱟ, ᱟᱨ ᱵᱟᱹᱲᱤᱡ ᱠᱟᱹᱢᱤ ᱠᱟᱛᱮ ᱩᱱᱤ ᱠᱩᱲᱤ ᱵᱚᱸᱜᱟ ᱛᱟᱞᱟᱭᱮᱱᱟ᱾ ᱥᱟᱶᱛᱮ ᱵᱚᱱ ᱵᱟᱰᱟᱭ ᱠᱮᱫᱟ, ᱡᱟᱦᱟᱸ ᱫᱚ ᱟᱹᱰᱤ ᱫᱩᱠ ᱨᱮᱱᱟᱜ ᱵᱷᱤᱰᱤᱭᱳ ᱠᱟᱱᱟ ᱱᱚᱣᱟ ᱫᱚ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ ᱧᱮᱞ ᱠᱟᱛᱮ? ᱡᱩᱫᱤ ᱢᱚᱡᱽ ᱯᱮ ᱵᱩᱡᱷᱟᱹᱣ ᱠᱮᱫ ᱠᱷᱟᱱ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱱᱚᱝᱠᱟ ᱜᱮ ᱟᱨᱦᱚᱸ ᱢᱚᱡᱽ ᱢᱚᱡᱽ ᱵᱷᱤᱰᱤᱭᱳᱧ ᱟᱹᱜᱩᱭᱮᱫ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱧᱟᱯᱟᱢ ᱠᱟᱱᱟ ᱵᱚᱱ ᱟᱨᱦᱚᱸ ᱫᱚᱥᱟᱨ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱱ ᱡᱚᱦᱟᱨ᱾